ᱥᱟᱱᱟᱢ ᱠᱚ ᱥᱮᱛᱟᱜ ᱡᱚᱦᱟᱨ᱾ ᱱᱚᱣᱟ ᱱᱟᱣᱟ ᱵᱚᱪᱷᱚᱨ ᱨᱮᱱᱟᱜ ᱯᱟᱹᱦᱤᱞ ᱫᱤᱱ ᱠᱟᱱᱟ᱾ ᱡᱚᱛᱚ ᱠᱚ ᱱᱟᱣᱟ ᱵᱚᱪᱷᱚᱨ ᱡᱚᱦᱟᱨ ᱤᱧ ᱥᱮᱫ ᱠᱷᱚᱱᱟᱜ᱾ ᱱᱚᱜᱼᱚᱭ ᱜᱤᱧ ᱵᱤᱨᱤᱫ, ᱪᱮᱫ ᱠᱚ ᱢᱮᱱᱟ, ᱜᱤᱛᱤᱡ ᱵᱤᱨᱤᱫᱚᱜ ᱠᱟᱱᱟ᱾ ᱱᱩᱠᱩ ᱠᱚ ᱦᱮᱡ ᱠᱟᱱᱟ᱾ ᱦᱚᱞᱟᱧ ᱞᱟᱹᱭ ᱞᱮᱫ ᱜᱮᱭᱟ ᱡᱮ ᱪᱮᱫ ᱠᱚ ᱢᱮᱱᱟ, ᱱᱟᱣᱟ ᱵᱚᱪᱷᱚᱨ ᱫᱚ ᱱᱚᱰᱮ ᱥᱮᱛᱟᱜ ᱥᱮᱛᱟᱜ ᱠᱚ ᱫᱟᱬᱟᱱᱟ ᱟᱨ ᱠᱚ ᱦᱮᱡ ᱠᱟᱱᱟ ᱰᱚᱵᱚᱜ ᱡᱚᱦᱟᱨ ᱞᱟᱹᱜᱤᱫ᱾ ᱦᱮᱭ, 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 ᱦᱮᱭ᱾ ᱦᱮᱡ ᱞᱮᱱ, ᱦᱮᱡ᱾ ᱦᱮᱭ, ᱢᱟ, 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 ᱦᱤᱡᱩᱜ ᱯᱮ᱾ ᱟᱨ ᱟᱢ, ᱱᱩᱠᱩ ᱟᱨᱦᱚᱸ ᱠᱚ ᱦᱮᱡ ᱮᱱᱟ ᱦᱟᱸᱜ᱾ ᱡᱤᱥᱩ, ᱡᱤᱥᱩ, ᱡᱤᱥᱩ᱾ ᱟᱨ ᱛᱮᱦᱮᱧ ᱫᱚ ᱱᱟᱣᱟ ᱵᱚᱪᱷᱚᱨ ᱥᱟᱶ ᱥᱟᱶᱟᱱ ᱛᱮ ᱮᱠᱮᱵᱟᱨᱮ ᱛᱮᱦᱮᱧ ᱫᱚ ᱟᱨᱦᱚᱸ ᱥᱩᱠᱨᱤ ᱠᱚ ᱦᱚᱯᱚᱱᱟ᱾ ᱦᱚᱞᱟ ᱜᱮ ᱜᱚᱜᱚᱧ ᱠᱩᱞᱤ ᱞᱮᱫᱮᱭᱟ ᱡᱮ ᱛᱤᱥ ᱠᱚ ᱦᱚᱯᱚᱱᱟ ᱢᱮᱱᱛᱮ, ᱟᱫᱚ ᱛᱮᱦᱮᱧ ᱠᱚ ᱦᱚᱯᱚᱱᱟ, ᱩᱱᱠᱩᱧ ᱩᱫᱩᱜ ᱟᱵᱚᱱᱟ ᱦᱟᱸᱜ᱾ ᱤᱧ ᱫᱚ ᱵᱟᱹᱧ ᱥᱮᱱ ᱥᱩᱨᱩᱜᱼᱟ, ᱠᱷᱟᱹᱞᱤ ᱜᱚᱜᱚ ᱜᱮ ᱥᱮᱱ ᱥᱩᱨ ᱫᱟᱲᱮᱭᱟᱜᱼᱟ, ᱟᱨ ᱠᱷᱟᱡ ᱮᱸᱜᱟ ᱠᱟᱱᱟᱭ ᱛᱷᱚᱨ, ᱟᱨ ᱠᱷᱟᱡ ᱨᱟᱸᱜᱟᱜᱼᱟ᱾ ᱚᱠᱟᱛᱮᱧ ᱪᱟᱞᱟᱜᱼᱟ, ᱚᱠᱟᱛᱮ ᱞᱟᱝ ᱪᱟᱞᱟᱜᱼᱟ, ᱢᱟᱥᱮ ᱞᱟᱹᱭ ᱢᱮ, ᱚᱠᱟᱛᱮ? ᱦᱟᱱᱛᱮ ᱵᱟᱹᱭᱦᱟᱹᱲ ᱥᱮᱫ ᱮ ᱦᱚᱦᱚᱣᱟᱹᱧ ᱠᱟᱱᱟ, ᱫᱮᱞᱟ ᱦᱟᱱᱛᱮ ᱵᱟᱹᱭᱦᱟᱹᱲ ᱥᱮᱫ᱾ ᱟᱫᱚ ᱛᱷᱚᱲᱟ ᱜᱟᱱ ᱵᱟᱲᱜᱮ ᱥᱮᱫ ᱞᱤᱧ ᱫᱟᱬᱟ ᱵᱟᱲᱟ ᱟᱹᱜᱩ ᱠᱟᱜ ᱞᱮᱜᱮ ᱢᱩᱱᱩ ᱛᱟᱹᱞᱤᱧ᱾ ᱫᱮᱞᱟ, ᱫᱮᱞᱟ᱾ ᱩᱱᱠᱩ ᱟᱨᱦᱚᱸ ᱢᱤᱫᱴᱮᱡ ᱯᱟᱨᱴᱤ ᱠᱚ ᱦᱮᱡ ᱮᱱᱟ ᱦᱟᱸᱜ᱾ ᱦᱮᱸ, ᱱᱩᱠᱩ ᱟᱭᱢᱟ ᱰᱷᱮᱨ᱾ ᱢᱟ, ᱢᱟ, ᱢᱟ᱾ ᱚ, ᱦᱚ, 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 ᱢᱟ᱾ ᱢᱟ, ᱢᱟ, ᱢᱟ᱾ ᱦᱟᱱᱛᱮ, ᱦᱟᱱᱛᱮ, ᱦᱤᱪᱤ ᱢᱮ, ᱦᱤᱪᱤ ᱢᱮ᱾ ᱦᱤᱪᱤ ᱢᱮ᱾ ᱢᱟ, ᱫᱩᱲᱩᱵ ᱟᱢ᱾ ᱦᱮᱸ᱾ ᱦᱟᱱᱮ, ᱦᱟᱱᱮ, ᱱᱚᱰᱮ᱾ ᱦᱤᱪᱤ ᱢᱮ, ᱦᱤᱪᱤ ᱢᱮ᱾ ᱛᱚᱵᱮ ᱱᱤᱛᱚᱜ ᱫᱚᱧ ᱢᱚᱦᱰᱟᱣ ᱠᱟᱱᱟ ᱤᱧ ᱫᱚ ᱪᱮᱭᱟᱨ ᱠᱤᱨᱤᱧ, ᱪᱮᱫᱟᱜ ᱪᱚᱝ ᱜᱚᱜᱚᱭ ᱢᱮᱛᱟ ᱫᱤᱧᱟ ᱡᱮ ᱪᱮᱭᱟᱨ ᱟᱹᱜᱩᱭ ᱦᱩᱭᱩᱜᱼᱟ, ᱪᱮᱫᱟᱜ ᱪᱚᱝ ᱛᱮᱦᱮᱧ ᱱᱟᱣᱟ ᱵᱚᱪᱷᱚᱨ ᱠᱟᱱ ᱛᱮ ᱯᱷᱟᱥᱴ ᱫᱤᱱ ᱨᱮᱜᱮ ᱛᱮᱦᱮᱧ ᱫᱚ ᱜᱟᱹᱰᱭᱟᱹ ᱨᱮ ᱫᱟᱱ ᱞᱟᱹᱜᱤᱫ, ᱚᱱᱟᱛᱮ ᱪᱮᱭᱟᱨ ᱟᱹᱜᱩᱧ ᱪᱟᱞᱟᱜ ᱠᱟᱱᱟ ᱱᱚᱰᱮ ᱥᱩᱨ ᱨᱮᱱᱟᱜ ᱛᱚᱨᱩᱱ ᱪᱚᱠ ᱨᱮᱜᱮ᱾ ᱟᱫᱚ ᱵᱟᱹᱧ ᱠᱤᱨᱤᱧ ᱟᱹᱜᱩ ᱠᱮᱫᱟ ᱪᱮᱭᱟᱨ, ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱭᱱᱚᱢ ᱥᱮᱫ ᱨᱮ ᱨᱟᱢᱯᱟ ᱨᱩᱣᱟᱹᱲ, ᱟᱨ ᱚᱲᱟᱜ ᱫᱚᱧ ᱛᱤᱭᱳᱜ ᱠᱮᱫᱟ ᱦᱟᱸᱜ᱾ ᱦᱮᱞᱳ, ᱛᱚᱵᱮ ᱠᱷᱟᱱ ᱱᱤᱛᱚᱜ ᱫᱚ ᱱᱚᱜᱼᱚᱭ ᱤᱧ ᱥᱟᱯᱲᱟᱣ ᱮᱱᱟ ᱟᱨ ᱱᱚᱜᱼᱚᱭ ᱴᱳᱴᱳ ᱛᱮᱧ ᱢᱚᱦᱰᱟᱣ ᱠᱟᱱᱟ ᱟᱨ ᱛᱟᱭᱱᱚᱢ ᱥᱮᱫ ᱨᱮᱫᱚ ᱦᱩᱲᱩ ᱢᱤᱫ ᱵᱚᱥᱛᱟᱧ ᱞᱟᱫᱮ ᱠᱟᱫᱟ ᱟᱨ ᱜᱟᱹᱰᱤ ᱛᱮᱧ ᱪᱟᱞᱟᱜ ᱠᱟᱱᱟ᱾ ᱛᱟᱭᱱᱚᱢ ᱦᱚᱸᱧ ᱛᱟᱭᱱᱚᱢ ᱧᱚᱜ ᱠᱟᱱᱟ᱾ ᱟᱫᱚ ᱫᱮᱞᱟ ᱚᱱᱛᱮ ᱜᱟᱹᱰᱤ ᱥᱮᱫ ᱜᱮᱵᱚᱱ ᱢᱚᱦᱰᱟ ᱞᱮᱱ ᱜᱮ᱾ ᱟᱨ ᱱᱤᱛᱚᱜ ᱫᱚ ᱜᱤᱨᱡᱟᱹ ᱞᱮ ᱪᱷᱩᱴᱤᱭᱮᱱᱟ, ᱟᱨ ᱪᱮᱫ, ᱟᱨ ᱪᱷᱩᱴᱤ ᱠᱟᱛᱮ ᱱᱤᱛᱚᱜ ᱫᱚ ᱵᱟᱨᱦᱮ ᱨᱮᱜᱮ ᱱᱟᱣᱟ ᱵᱚᱪᱷᱚᱨ ᱠᱟᱱᱛᱮ ᱡᱚᱛᱚ ᱦᱚᱲ ᱞᱮ ᱰᱚᱵᱚᱜ ᱡᱚᱦᱟᱨ ᱞᱟᱹᱜᱤᱫ, ᱚᱱᱟᱛᱮ ᱦᱳᱭ, ᱡᱚᱛᱚ ᱦᱚᱲ ᱠᱚ ᱨᱮᱰᱤᱜ ᱠᱟᱱᱟ ᱦᱟᱸᱜ᱾ ᱦᱮᱸ, ᱱᱚᱛᱮ ᱱᱟ, ᱚᱱᱮ᱾ ᱦᱮᱸ, ᱦᱚᱸᱜᱼᱚᱭ, ᱦᱚᱸᱜᱼᱚᱭ᱾ ᱦᱳᱭ, ᱢᱟ, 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 ᱟᱹᱜᱩᱭ ᱛᱟᱵᱚᱱ ᱢᱮ᱾ ᱱᱩᱭ ᱫᱚ ᱵᱩᱥᱩᱵ ᱮ ᱟᱹᱜᱩᱭᱮᱫ ᱠᱟᱱ ᱛᱟᱞᱮᱭᱟ, ᱪᱮᱫᱟᱜ ᱪᱚᱝ᱾ ᱟᱨ ᱱᱚᱰᱮ ᱡᱩᱨᱩᱜ, ᱱᱚᱰᱮ ᱠᱷᱟᱫᱽᱞᱮᱭᱮᱱᱟ᱾ ᱟᱹᱜᱩ ᱜᱚᱫ ᱢᱮ᱾ ᱢᱟ, ᱢᱟ, ᱟᱹᱜᱩᱭ ᱢᱮ, ᱟᱹᱜᱩᱭ ᱢᱮ᱾ ᱦᱮᱸ, ᱦᱩᱭᱱᱟ, ᱦᱩᱭᱱᱟ᱾ ᱟᱹᱰᱤ ᱨᱟᱸᱜᱟᱣ ᱮᱢ ᱚᱱ ᱠᱮᱫᱟ, ᱦᱮᱸ? ᱦᱮᱸ, ᱦᱮᱸ᱾ ᱢᱟᱥᱮ ᱱᱚᱛᱮ ᱠᱚᱭᱚᱜ ᱢᱮ᱾ ᱦᱮᱸ᱾ ᱦᱮᱸ, ᱛᱚᱵᱮ ᱠᱷᱟᱱ ᱚᱱᱮ ᱚᱱᱠᱟ ᱫᱤᱱ ᱠᱚ ᱯᱟᱨᱚᱢᱱᱟ ᱛᱮᱦᱮᱧᱟᱜ ᱫᱤᱱ ᱫᱚ᱾ ᱟᱨ ᱦᱚᱸᱜᱼᱚᱭ ᱢᱩᱱᱩ ᱢᱮᱱᱟᱭᱟ, ᱦᱚᱸᱜᱼᱚᱭ ᱜᱚᱜᱚ ᱢᱮᱱᱟᱭᱟ᱾ ᱱᱤᱛᱚᱜ ᱫᱚ ᱟᱹᱭᱩᱵ ᱱᱟ, ᱯᱮᱲᱟ ᱞᱮ ᱛᱟᱺᱜᱤ ᱟᱠᱟᱫ ᱠᱚᱣᱟ ᱱᱤᱛᱚᱜ ᱫᱚ᱾ ᱟᱨ ᱡᱟᱹᱱᱤᱡ ᱵᱷᱤᱰᱤᱭᱳ ᱫᱚ ᱱᱚᱣᱟ ᱛᱷᱚᱲᱟ ᱜᱟᱱ ᱫᱚ ᱱᱮᱰᱮ ᱜᱤᱧ ᱢᱩᱪᱟᱹᱫ ᱫᱟ᱾ ᱛᱚᱵᱮ ᱱᱚᱝᱠᱟ ᱜᱮ ᱱᱤᱭᱟᱹ ᱵᱚᱪᱷᱚᱨ ᱨᱮ ᱟᱯᱮ ᱦᱚᱸ ᱡᱟᱹᱨᱩᱲ ᱡᱚᱲᱟᱣ ᱛᱟᱦᱮᱱ ᱛᱟᱵᱚᱱ ᱯᱮ ᱟᱨ ᱠᱚᱢᱮᱱᱴ ᱛᱟᱵᱚᱱ ᱯᱮ ᱪᱮᱫ ᱞᱮᱠᱟᱱᱟᱜ ᱵᱷᱤᱰᱤᱭᱳᱥ ᱟᱯᱮ ᱡᱟᱹᱨᱩᱲ ᱟᱵᱚᱱᱟ᱾ ᱛᱚᱵᱮ ᱢᱟ ᱛᱮᱦᱮᱧ ᱞᱟᱹᱜᱤᱫ ᱫᱚ ᱱᱚᱰᱮ ᱜᱮ, ᱡᱚᱛᱚ ᱠᱚ ᱡᱚᱦᱟᱨ᱾